ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱫᱚ ᱠᱟᱱᱟ SSC vacancy ᱵᱟᱵᱚᱫ ᱛᱮᱵᱚᱱ ᱪᱟᱨᱪᱟᱭᱟ᱾ ᱟᱨ ᱛᱮᱦᱮᱧ ᱡᱩᱞᱟᱭ ᱢᱟᱹᱦᱱᱟᱹ ᱨᱮ ᱡᱟᱦᱟᱸ ᱫᱚ ᱵᱷᱮᱠᱮᱱᱥᱤ ᱪᱟᱞᱟᱜ ᱠᱟᱱᱟ, ᱪᱟᱹᱞᱤ ᱨᱮ ᱢᱮᱱᱟᱜᱼᱟ ᱴᱚᱯ ᱵᱷᱮᱠᱮᱱᱥᱤ, ᱟᱨ ᱚᱱᱟ ᱵᱷᱮᱠᱮᱱᱥᱤ ᱵᱚᱱ ᱪᱟᱨᱪᱟᱭᱟ᱾ ᱫᱮᱞᱟ ᱵᱚᱱ, ᱛᱚ ᱯᱟᱹᱦᱤᱞ ᱨᱮᱱᱟᱜ ᱵᱚᱱ ᱧᱮᱞᱟ SSC CGL ᱨᱮᱭᱟᱜ ᱵᱷᱮᱠᱮᱱᱥᱤ, ᱡᱟᱦᱟᱸ ᱫᱚ ᱴᱳᱴᱟᱞ ᱯᱚᱫ ᱢᱮᱱᱟᱜᱼᱟ 14,580 ᱠᱷᱟᱹᱞᱤ ᱯᱚᱫ ᱢᱮᱱᱟᱜᱼᱟ᱾ ᱟᱨ ᱱᱚᱣᱟ ᱨᱮᱭᱟᱜ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ ᱥᱱᱟᱛᱚᱠ, ᱜᱨᱮᱡᱩᱭᱮᱥᱚᱱ᱾ ᱟᱨ ᱱᱚᱣᱟ ᱨᱮ ᱟᱵᱮᱫᱚᱱ ᱛᱤᱛᱷᱤ ᱫᱚ ᱦᱩᱭᱩᱜ ᱠᱟᱱᱟ 9 ᱡᱩᱱ ᱠᱷᱚᱱ 4 ᱡᱩᱞᱟᱭ ᱦᱟᱹᱵᱤᱡ᱾ ᱟᱨ 4 ᱡᱩᱞᱟᱭ ᱧᱤᱫᱟᱹ 11 ᱵᱟᱡᱮ ᱦᱟᱹᱵᱤᱡ ᱪᱟᱞᱟᱜᱼᱟ᱾ ᱟᱨ ᱱᱚᱣᱟ ᱨᱮ ᱮᱡᱽ ᱞᱤᱢᱤᱴ ᱫᱚ ᱦᱩᱭᱩᱜ ᱠᱟᱱᱟ 18 ᱠᱷᱚᱱ 32 ᱥᱟᱞ᱾ ᱟᱨ ᱫᱚᱥᱨᱟ ᱵᱷᱮᱠᱮᱱᱥᱤ ᱦᱩᱭᱩᱜ ᱠᱟᱱᱟ SSC CHSL ᱨᱮᱭᱟᱜ᱾ ᱟᱨ ᱱᱚᱣᱟ ᱨᱮ ᱴᱳᱴᱟᱞ ᱠᱷᱟᱹᱞᱤ ᱯᱚᱫ ᱢᱮᱱᱟᱜᱼᱟ 3130 ᱯᱞᱟᱥ ᱵᱷᱮᱠᱮᱱᱥᱤ ᱢᱮᱱᱟᱜᱼᱟ᱾ ᱟᱨ ᱱᱚᱣᱟ ᱨᱮ ᱡᱚᱲᱟᱣ ᱢᱮᱱᱟᱜᱼᱟ LDC, JSA ᱟᱨ DEO, ᱱᱚᱣᱟ ᱠᱚ ᱯᱚᱫ ᱢᱤᱞᱟᱹᱣ ᱠᱟᱛᱮ 3130 ᱯᱞᱟᱥ ᱵᱷᱮᱠᱮᱱᱥᱤ ᱢᱮᱱᱟᱜᱼᱟ᱾ ᱟᱨ ᱱᱚᱣᱟ ᱨᱮ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ 12 ᱯᱟᱥ, 12 ᱯᱟᱥ᱾ ᱟᱨ ᱟᱵᱮᱫᱚᱱ ᱛᱤᱛᱷᱤ ᱫᱚ ᱦᱩᱭᱩᱜ ᱠᱟᱱᱟ 23 ᱡᱩᱱ ᱠᱷᱚᱱ 18 ᱡᱩᱞᱟᱭ ᱦᱟᱹᱵᱤᱡ᱾ ᱟᱨ ᱱᱚᱣᱟ ᱨᱮᱭᱟᱜ ᱮᱡᱽ ᱞᱤᱢᱤᱴ ᱫᱚ 18 ᱠᱷᱚᱱ 27 ᱵᱚᱨᱥ᱾ ᱟᱨ ᱱᱚᱣᱟ ᱨᱮᱭᱟᱜ ᱮᱡᱽ ᱞᱤᱢᱤᱴ ᱫᱚ 18 ᱠᱷᱚᱱ 27 ᱵᱚᱨᱥ ᱦᱟᱹᱵᱤᱡ ᱠᱟᱱᱟ᱾ ᱟᱨ ᱛᱮᱥᱟᱨ ᱵᱷᱮᱠᱮᱱᱥᱤ ᱦᱩᱭᱩᱜ ᱠᱟᱱᱟ SSC MTS ᱟᱨ ᱦᱟᱣᱟᱞᱫᱟᱨ ᱨᱮᱭᱟᱜ᱾ ᱯᱚᱫ ᱴᱳᱴᱟᱞ ᱵᱷᱮᱠᱮᱱᱥᱤ ᱢᱮᱱᱟᱜᱼᱟ 1075᱾ ᱟᱨ ᱟᱹᱰᱤ ᱠᱚᱢ ᱵᱷᱮᱠᱮᱱᱥᱤ ᱠᱟᱱᱟ ᱱᱤᱛᱚᱜ MTS ᱨᱮᱭᱟᱜ᱾ ᱟᱨ ᱱᱚᱣᱟ ᱨᱮᱭᱟᱜ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ ᱢᱟᱛᱨᱚ 10ᱣᱤ ᱯᱟᱥ᱾ 2025 ᱨᱮ 10ᱣᱤ ᱯᱮ ᱯᱟᱥ ᱠᱟᱜ ᱟᱨ 18 ᱵᱚᱨᱥ ᱯᱮ ᱠᱩᱞᱟᱹᱣ ᱠᱟᱱ ᱠᱷᱟᱱ ᱱᱚᱣᱟ ᱨᱮᱯᱮ ᱮᱯᱞᱟᱭ ᱫᱟᱲᱮᱭᱟᱜᱼᱟ᱾ ᱟᱨ ᱱᱚᱣᱟ ᱨᱮᱭᱟᱜ ᱮᱯᱞᱟᱭ ᱰᱮᱴ ᱫᱚ ᱦᱩᱭᱩᱜ ᱠᱟᱱᱟ 26 ᱡᱩᱱ ᱠᱷᱚᱱ 24 ᱡᱩᱞᱟᱭ ᱦᱟᱹᱵᱤᱡ᱾ ᱟᱨ ᱱᱚᱣᱟ ᱨᱮᱭᱟᱜ ᱮᱡᱽ ᱞᱤᱢᱤᱴ ᱫᱚ ᱦᱩᱭᱩᱜ ᱠᱟᱱᱟ MTS ᱨᱮᱭᱟᱜ 18 ᱠᱷᱚᱱ 25 ᱥᱟᱞ ᱟᱨ ᱦᱟᱣᱟᱞᱫᱟᱨ ᱨᱮᱭᱟᱜ 18 ᱠᱷᱚᱱ 27 ᱵᱚᱨᱥ ᱦᱟᱹᱵᱤᱡ᱾ ᱟᱨ ᱪᱳᱛᱷᱟ ᱵᱷᱮᱠᱮᱱᱥᱤ ᱦᱩᱭᱩᱜ ᱠᱟᱱ ᱛᱟᱵᱚᱱᱟ SSC JE junior engineer. ᱟᱨ ᱱᱚᱣᱟ ᱨᱮᱭᱟᱜ ᱠᱩᱞ ᱯᱚᱫ ᱫᱚ 1340 ᱯᱚᱫ᱾ ᱟᱨ ᱱᱚᱣᱟ ᱨᱮᱭᱟᱜ ᱠᱳᱣᱟᱞᱤᱯᱷᱤᱠᱮᱥᱚᱱ ᱫᱚ ᱵᱤᱴᱮᱠ, ᱰᱤᱯᱞᱳᱢᱟ, ᱱᱚᱣᱟ ᱠᱤᱱ ᱵᱟᱨ ᱜᱮ ᱡᱟᱹᱨᱩᱲ ᱜᱮᱭᱟ᱾ ᱟᱨ ᱱᱚᱣᱟ ᱨᱮᱭᱟᱜ ᱮᱯᱞᱟᱭ ᱰᱮᱴ ᱫᱚ ᱦᱩᱭᱩᱜ ᱠᱟᱱᱟ 30 ᱡᱩᱱ ᱠᱷᱚᱱ 21 ᱡᱩᱞᱟᱭ ᱦᱟᱹᱵᱤᱡ᱾ ᱟᱨ ᱱᱚᱣᱟ ᱨᱮᱭᱟᱜ ᱮᱡᱽ ᱞᱤᱢᱤᱴ ᱫᱚ 18 ᱠᱷᱚᱱ 32 ᱥᱟᱞ ᱦᱟᱹᱵᱤᱡ ᱨᱮᱭᱟᱜ ᱠᱟᱱᱟ᱾ ᱟᱨ ᱱᱤᱭᱟᱹ ᱠᱚ ᱴᱳᱴᱟᱞ ᱵᱷᱮᱠᱮᱱᱥᱤ ᱧᱮᱞ ᱞᱟᱹᱜᱤᱫ ᱟᱯᱮ ssc.gov.in website ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱱᱚᱣᱟ ᱨᱮ ᱪᱮᱫ ᱠᱚ ᱵᱷᱮᱠᱮᱱᱥᱤ ᱪᱟᱞᱟᱜ ᱠᱟᱱᱟ ᱱᱤᱛᱚᱜ, ᱪᱮᱫ ᱠᱚ ᱮᱯᱞᱟᱭ ᱦᱩᱭᱩᱜ ᱠᱟᱱᱟ, ᱚᱸᱰᱮ ᱠᱷᱚᱱ ᱯᱮ ᱮᱯᱞᱟᱭ ᱫᱟᱲᱮᱭᱟᱜᱼᱟ ᱢᱳᱵᱟᱭᱤᱞ ᱛᱮᱜᱮ᱾ ᱟᱨ ᱯᱮ ᱧᱮᱞ ᱫᱟᱲᱮᱭᱟᱜᱼᱟ ᱟᱯᱰᱮᱴ ᱪᱮᱫ ᱠᱚ ᱢᱮᱱᱟᱜᱼᱟ᱾ ᱠᱚᱢᱮᱱᱴ ᱨᱮ ᱞᱟᱹᱭ ᱛᱟᱵᱚᱱ ᱯᱮ ᱡᱩᱫᱤ ᱯᱮ ᱢᱮᱱ ᱠᱷᱟᱱ ᱱᱚᱣᱟ ᱨᱮᱭᱟᱜ ᱮᱯᱞᱟᱭ ᱪᱮᱫ ᱞᱮᱠᱟ ᱮᱯᱞᱟᱭ ᱦᱩᱭᱩᱜᱼᱟ ᱢᱳᱵᱟᱭᱤᱞ ᱛᱮ, ᱛᱚ ᱚᱱᱟ ᱨᱮᱭᱟᱜ ᱦᱚᱸ ᱰᱤᱴᱮᱞᱥ ᱵᱷᱤᱰᱤᱭᱳ ᱵᱮᱱᱟᱣ ᱠᱟᱛᱮ ᱤᱧ ᱟᱹᱜᱩ ᱯᱮᱭᱟ ᱪᱮᱫ ᱞᱮᱠᱟ ᱮᱯᱞᱟᱭ ᱦᱩᱭᱩᱜᱼᱟ, ᱚᱱᱟ ᱨᱮᱭᱟᱜ A to Z process ᱞᱟᱹᱭ ᱯᱮᱭᱟ ᱪᱮᱫ ᱞᱮᱠᱟ ᱮᱯᱞᱟᱭ ᱦᱩᱭᱩᱜᱼᱟ᱾ ᱛᱚ ᱵᱷᱤᱰᱤᱭᱳ ᱱᱚᱰᱮ ᱜᱮ ᱢᱩᱪᱟᱹᱫ ᱠᱟᱱ ᱛᱟᱵᱚᱱᱟ, ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱡᱚᱦᱟᱨ᱾